ᱥᱟᱱᱛᱟᱞᱤ NET SET, WB TET, P TET YouTube channel ᱠᱷᱚᱱ ᱥᱟᱱᱟᱢ ᱯᱟᱹᱴᱷᱩᱣᱟᱹ ᱠᱚ ᱥᱟᱹᱜᱩᱱ ᱫᱟᱨᱟᱢ᱾ ᱛᱮᱵᱚᱱ ᱜᱟᱞᱢᱟᱨᱟᱣᱟ 41 ᱱᱟᱢᱵᱟᱨ ᱟᱠᱷᱲᱟ, ᱢᱟᱱ ᱫᱤᱥᱚᱢ ᱱᱟᱭᱠᱮ ᱟᱨ ᱱᱟᱭᱠᱮ ᱮᱨᱟ ᱠᱤᱱ, ᱱᱟᱭᱠᱮ ᱮᱨᱟ ᱧᱤᱨ ᱠᱟᱱᱟ ᱠᱤᱱ, ᱧᱟᱢ ᱠᱤᱱᱟᱭ ᱦᱚᱨ ᱫᱤᱥᱚᱢ ᱦᱚᱨ ᱨᱮ ᱵᱤᱨ ᱫᱤᱥᱚᱢ ᱨᱮᱱ ᱞᱩᱥᱤ᱾ ᱱᱟᱭᱠᱮ ᱱᱚᱰᱮ ᱞᱮᱫᱟᱭ, ᱱᱟᱭᱠᱮ ᱫᱟᱹᱲ ᱧᱤᱨ ᱠᱟᱱᱟᱭ, ᱵᱟᱹᱵᱩ ᱮᱸᱜᱟᱛ ᱟᱹᱰᱤ ᱥᱟᱺᱜᱤᱧ ᱠᱚ ᱵᱚᱱ ᱧᱤᱨ ᱦᱮᱡ ᱮᱱᱟ᱾ ᱱᱚᱣᱟ ᱠᱚᱨᱮ ᱠᱷᱚᱱ ᱜᱮ ᱮᱦᱚᱵ ᱮᱱᱟ ᱵᱤᱨ ᱫᱤᱥᱚᱢ᱾ ᱱᱚᱣᱟ ᱯᱤᱲ ᱨᱮᱫᱚ ᱱᱟᱜᱟ ᱠᱚ ᱜᱮ ᱵᱟᱹᱲᱛᱤ ᱫᱚ ᱢᱮᱱᱟᱜ ᱠᱚᱣᱟ᱾ ᱫᱮᱞᱟ ᱦᱟᱱᱮ ᱦᱟᱱᱟ ᱫᱟᱨᱮ ᱵᱩᱴᱟᱹ ᱨᱮᱵᱚᱱ ᱡᱤᱨᱟᱹᱵ ᱞᱮᱱ ᱜᱮ᱾ ᱱᱟᱭᱠᱮ ᱮᱨᱟ, ᱦᱳᱭ ᱫᱮᱞᱟ ᱵᱚᱱ, ᱟᱹᱰᱤ ᱜᱮ ᱵᱚᱱ ᱞᱟᱸᱜᱟᱭᱮᱱᱟ᱾ ᱡᱤᱨᱟᱹᱵ ᱮᱱᱟ ᱠᱚ᱾ ᱱᱟᱭᱠᱮ, ᱯᱟᱞᱮᱫ ᱱᱚᱣᱟ ᱵᱤᱨ ᱦᱚᱨ ᱰᱟᱦᱟᱨ ᱛᱮᱫᱚ ᱥᱤᱸᱜᱮ ᱥᱤᱧ ᱧᱤᱫᱟᱹ ᱵᱤᱨ ᱱᱟᱜᱟ ᱠᱚ ᱫᱟᱬᱟᱱᱟ᱾ ᱱᱟᱭᱠᱮ, ᱦᱳᱭ, ᱱᱚᱣᱟ ᱜᱮ ᱛᱟᱠᱚ ᱯᱷᱮᱨ ᱵᱮᱯᱟᱨ ᱦᱚᱨ ᱫᱚ ᱠᱟᱱᱟ᱾ ᱱᱟᱭᱠᱮ ᱮᱨᱟ, ᱜᱚᱢᱠᱮ, ᱵᱟᱹᱵᱩ ᱞᱟᱹᱜᱤᱫ ᱢᱟ ᱛᱮᱦᱮᱧ ᱫᱷᱟᱹᱵᱤᱡ ᱜᱮ ᱡᱚᱢᱟᱜ ᱦᱩᱭᱩᱜᱼᱟ᱾ ᱜᱟᱯᱟ ᱠᱷᱚᱱ ᱫᱚ ᱟᱹᱛᱩ ᱠᱮᱥᱮᱫ ᱪᱟᱞᱟᱣ ᱠᱟᱛᱮ ᱡᱚᱢᱟᱜ ᱡᱚᱜᱟᱲ ᱦᱩᱭᱩᱜᱼᱟ᱾ ᱡᱟᱦᱟᱸᱭ ᱵᱟᱝ ᱡᱟᱦᱟᱸᱭ ᱠᱤᱥᱟᱹᱬ ᱴᱷᱮᱱ ᱢᱤᱫ ᱵᱮᱲᱟ ᱨᱮᱦᱚᱸ ᱱᱟᱞᱦᱟ ᱦᱩᱭ ᱟᱞᱟᱝᱟ᱾ ᱱᱟᱭᱠᱮ ᱢᱮᱱᱫᱟ, ᱱᱟᱭᱠᱮ ᱮᱨᱟ, ᱥᱚᱱᱟ ᱵᱮᱴᱟ ᱡᱚᱢᱟᱜ ᱵᱟᱝ ᱞᱟᱝ ᱡᱚᱜᱟᱲᱟᱭ ᱠᱷᱟᱱ ᱪᱤᱠᱟᱹ ᱞᱮᱠᱟ ᱛᱮᱞᱟᱝ ᱦᱟᱨᱟᱭᱮᱭᱟ? ᱟᱞᱟᱝ ᱫᱚ ᱵᱟᱝᱠᱷᱟᱱ ᱱᱚᱣᱟ ᱵᱤᱨ ᱫᱟᱨᱮ ᱨᱮᱱᱟᱜ ᱡᱚ ᱵᱤᱞᱤ ᱡᱚᱢ ᱠᱟᱛᱮ ᱨᱮᱦᱚᱸ ᱢᱤᱫ ᱵᱮᱲᱟ ᱞᱟᱝ ᱛᱟᱦᱮᱸ ᱠᱚᱜᱮᱭᱟ, ᱢᱮᱱᱠᱷᱟᱱ ᱵᱟᱹᱵᱩ ᱞᱟᱹᱜᱤᱫ ᱡᱚᱢᱟᱜ ᱟᱹᱜᱩᱭ ᱛᱮᱜᱮ ᱦᱩᱭ ᱟᱞᱟᱝᱟ᱾ ᱱᱟᱭᱠᱮ ᱮᱨᱟᱭ ᱢᱮᱱᱫᱟ, ᱵᱟᱹᱵᱩ ᱟᱯᱟᱛ ᱵᱮᱲᱟ ᱢᱮᱱᱟᱭ ᱜᱮᱭᱟ, ᱫᱩ ᱱᱚᱣᱟ ᱟᱹᱛᱩ ᱥᱮᱫ ᱟᱬᱜᱚᱱ ᱢᱮ᱾ ᱢᱤᱫ ᱵᱮᱲᱟ ᱱᱟᱞᱦᱟ ᱠᱟᱛᱮᱫ ᱨᱮᱦᱚᱸ ᱡᱚᱢᱟᱜ ᱡᱚᱜᱟᱲ ᱟᱹᱜᱩᱣᱟᱭ ᱢᱮ᱾ ᱱᱟᱭᱠᱮ, ᱦᱳᱭ, ᱪᱟᱞᱟᱣ ᱟᱹᱧ᱾ ᱡᱟᱦᱟᱸ ᱛᱤᱥ ᱡᱟᱱᱟᱢ ᱵᱟᱴᱟᱜ ᱦᱟᱥᱟ ᱫᱷᱩᱲᱤ ᱠᱚᱴᱟ ᱠᱟᱛᱷᱟᱭ, ᱤᱱᱟᱹ ᱦᱤᱞᱳᱜ ᱠᱷᱟᱱ ᱫᱚ ᱟᱡ ᱛᱮᱜᱮ ᱡᱟᱦᱟᱱᱟᱜ ᱵᱟᱝ ᱡᱟᱦᱟᱱᱟᱜ ᱮ ᱯᱟᱱᱛᱮ ᱟᱹᱜᱩ ᱧᱟᱢ ᱡᱚᱝ ᱜᱮᱭᱟ᱾ ᱱᱟᱭᱠᱮ ᱮᱨᱟᱭ ᱢᱮᱱᱫᱟ, ᱦᱳᱭ, ᱪᱟᱞᱟᱜ ᱠᱷᱟᱱᱮᱢ ᱞᱚᱜᱚᱱ ᱨᱩᱣᱟᱹᱲ ᱦᱤᱡᱩᱜ ᱢᱮ᱾ ᱱᱟᱭᱠᱮ, ᱢᱟ ᱛᱚᱵᱮ ᱪᱟᱞᱟᱜ ᱠᱟᱹᱱᱟᱹᱧ, ᱮᱠᱞᱟ ᱡᱟᱦᱟᱸ ᱥᱮᱫ ᱟᱞᱚᱵᱤᱱ ᱫᱟᱹᱲ ᱧᱤᱨᱟ᱾ ᱪᱟᱞᱟᱣ ᱮᱱᱟᱭ ᱱᱟᱭᱠᱮ ᱫᱚ᱾ ᱛᱟᱨᱯᱚᱨᱮ ᱱᱟᱭᱠᱮ ᱮᱨᱟ, ᱵᱟᱹᱵᱩ, ᱵᱟᱵᱟ ᱢᱟ ᱡᱚᱢᱟᱜ ᱯᱟᱱᱛᱮ ᱪᱟᱞᱟᱣ ᱮᱱᱟ᱾ ᱦᱳᱭ ᱵᱟᱵᱟ, ᱫᱤᱥᱚᱢ ᱫᱚᱢ ᱪᱤᱠᱟᱹ ᱪᱟᱵᱟ ᱠᱮᱜᱼᱟ? ᱱᱚᱣᱟ ᱢᱩᱞᱩᱠ ᱨᱮ ᱥᱤᱸᱜᱮ ᱥᱤᱧ ᱧᱤᱫᱟᱹ, ᱢᱟᱱ ᱫᱤᱥᱚᱢ ᱟᱨ ᱥᱤᱸᱜᱮ ᱫᱤᱥᱚᱢ ᱦᱚᱲ ᱦᱤᱥᱠᱟᱹ ᱦᱚᱞᱚᱝ ᱨᱮᱢ ᱡᱚᱵᱮ ᱠᱮᱫ ᱠᱚᱣᱟ᱾ ᱛᱮᱦᱮᱧ ᱦᱟᱴ ᱫᱤᱱ, ᱦᱟᱴ ᱨᱮ ᱵᱟᱹᱱᱩᱜ ᱠᱚᱣᱟ᱾ ᱥᱟᱵ ᱢᱟᱦᱟᱡᱚᱱ, ᱫᱚᱠᱟᱱᱫᱟᱨ ᱠᱟᱛᱮ ᱠᱚᱦᱚᱸ ᱠᱚᱠᱚᱭ ᱵᱟᱝ ᱠᱚ ᱩᱰᱩᱠ ᱟᱠᱟᱱᱟ᱾ ᱦᱚᱨ ᱨᱮ ᱦᱚᱨ ᱨᱮ ᱛᱤᱱ ᱵᱟᱹᱱᱩᱜ ᱠᱚᱣᱟ ᱟᱨ ᱟᱦᱟᱨ ᱯᱩᱠᱷᱨᱤ ᱨᱮᱦᱚᱸ ᱠᱚ ᱜᱮᱰᱮ ᱵᱟᱠᱚ ᱧᱮᱞᱚᱜ ᱠᱟᱱᱟ᱾ ᱜᱩᱯᱤ ᱴᱟᱺᱰᱤ ᱨᱮᱦᱚᱸ ᱜᱩᱯᱤ ᱜᱤᱫᱽᱨᱟᱹ ᱵᱟᱹᱱᱩᱜ ᱠᱚᱣᱟ᱾ ᱮᱱᱠᱷᱟᱱ ᱢᱟᱲᱜᱷᱟᱹᱴᱤ ᱨᱮᱫᱚ ᱠᱟᱹᱦᱩ, ᱠᱩᱲᱤᱫ, ᱛᱩᱭᱩ, ᱥᱮᱛᱟ ᱠᱚ ᱠᱚ ᱧᱮᱞᱚᱜ ᱠᱟᱱᱟ᱾ ᱞᱩᱥᱤ ᱩᱱ ᱛᱮᱜᱮ ᱦᱮᱡ ᱮᱱᱟᱭ᱾ ᱦᱮᱡ ᱠᱟᱛᱮ ᱮ ᱞᱟᱹᱭᱫᱟ, "ᱟᱭᱳ, ᱟᱢ ᱫᱚ ᱚᱠᱚᱭ? ᱟᱢ ᱱᱩᱭ ᱞᱮᱴᱠᱟ ᱦᱚᱵᱚᱨ ᱠᱟᱛᱮ ᱱᱚᱣᱟ ᱫᱟᱨᱮ ᱵᱩᱴᱟᱹ ᱨᱮᱫᱚ ᱮᱠᱞᱟ ᱪᱮᱫ ᱮᱢ ᱞᱟᱲᱟᱜ ᱠᱟᱱᱟ? ᱜᱟᱛᱮ ᱛᱟᱢ ᱫᱚ ᱩᱠᱩᱨᱤᱡ? ᱟᱭᱳ, ᱪᱟᱸᱫᱳᱭ ᱦᱟᱹᱥᱩᱨᱚᱜ ᱠᱟᱱ ᱱᱚᱣᱟ ᱵᱤᱨ ᱦᱚᱨ ᱛᱟᱞᱟ ᱨᱮ ᱮᱠᱞᱟ ᱪᱮᱫ ᱮᱢ ᱪᱤᱠᱟᱹᱭᱟ? ᱟᱥᱨᱟ ᱥᱟᱵ ᱡᱚᱝ ᱢᱮ, ᱱᱤᱛ ᱫᱚ ᱠᱩᱞ ᱵᱟᱱᱟ ᱡᱚᱢᱟᱜ ᱯᱟᱱᱛᱮ ᱠᱚ ᱚᱰᱚᱠᱚᱜᱼᱟ᱾ ᱟᱭᱳ, ᱤᱧ ᱠᱟᱛᱷᱟ ᱟᱸᱡᱚᱢ ᱢᱮ, ᱫᱤᱥᱚᱢ ᱨᱮ ᱛᱟᱦᱮᱱ ᱥᱟᱱᱟᱢ ᱠᱷᱟᱱ ᱡᱤᱣᱤ ᱵᱟᱧᱪᱟᱜ ᱛᱟᱢ, ᱞᱤᱞᱦᱤ ᱠᱩᱲᱤ ᱵᱟᱭᱟ ᱢᱟᱹᱱᱢᱤ, ᱤᱧᱟᱹᱜ ᱠᱟᱛᱷᱟ ᱟᱸᱡᱚᱢ ᱢᱮ, ᱤᱧ ᱯᱟᱸᱡᱟᱭᱤᱧ ᱢᱮ᱾" ᱱᱟᱭᱠᱮ ᱮᱨᱟ, ᱧᱩᱛ ᱤᱫᱤᱜ ᱠᱟᱱᱟ, ᱚᱨᱚᱱ ᱵᱚᱨᱚᱱ ᱵᱤᱨ ᱛᱟᱞᱟᱨᱮ ᱮᱠᱞᱟ ᱪᱮᱫ ᱤᱧ ᱪᱤᱠᱟᱹᱭᱟ? ᱚᱠᱚᱭ ᱥᱟᱵ ᱚᱠᱟ ᱥᱮᱱ ᱤᱧ ᱪᱟᱞᱟᱜᱼᱟ? ᱱᱟᱭᱠᱮ ᱱᱤᱛ ᱦᱚᱸ ᱵᱟᱝ ᱮ ᱨᱩᱣᱟᱹᱲ ᱞᱮᱱᱟ᱾ ᱵᱟᱝᱟ, ᱡᱟᱦᱟᱸᱭᱮᱱ ᱜᱮ, ᱱᱩᱭ ᱢᱟᱹᱭ ᱜᱤᱫᱽᱨᱟᱹ ᱜᱤᱧ ᱯᱟᱸᱡᱟᱭᱮᱭᱟ᱾ ᱛᱚ ᱱᱚᱰᱮ ᱡᱟᱦᱟᱸ ᱧᱮᱞᱚᱜ ᱠᱟᱱᱟ ᱡᱮ ᱱᱤᱭᱟᱹ ᱢᱟᱲᱟᱝ ᱟᱠᱷᱲᱟ ᱨᱮᱵᱚᱱ ᱧᱮᱞ ᱠᱮᱫᱟ ᱡᱮ ᱥᱤᱸᱜᱮ ᱫᱤᱥᱚᱢ ᱟᱨ ᱢᱟᱱ ᱫᱤᱥᱚᱢ ᱨᱮᱱ ᱪᱤᱠᱟᱹ ᱦᱚᱲ ᱠᱚ ᱢᱩᱫᱽᱨᱮ ᱥᱤᱨᱟᱡᱽ ᱨᱟᱡᱟ ᱪᱤᱠᱟᱹ ᱫᱟᱹᱱᱢᱤ ᱨᱟᱡᱽ ᱢᱮᱱᱫᱚ ᱩᱱᱤ ᱛᱩᱯᱩᱫ ᱛᱟᱯᱟᱢ ᱨᱮᱱᱟᱜ ᱡᱟᱦᱟᱸ ᱠᱚᱣᱥᱚᱞᱮ ᱵᱮᱵᱚᱦᱟᱨ ᱞᱮᱫ ᱛᱟᱦᱮᱸ ᱠᱟᱱᱟ, ᱚᱱᱟ ᱠᱚᱣᱥᱚᱞ ᱠᱟᱹᱢᱤ ᱨᱮ ᱞᱟᱜᱟᱣ ᱟᱠᱟᱱ ᱛᱟᱭᱟ ᱟᱨ ᱱᱩᱠᱩ ᱢᱩᱫᱽᱨᱮ ᱛᱟᱯᱟᱢ ᱠᱷᱟᱹᱯᱟᱹᱨᱤ ᱮᱦᱚᱵ ᱟᱠᱟᱱᱟ᱾ ᱟᱨ ᱱᱩᱠᱩ ᱡᱮ ᱡᱟᱨ ᱦᱟᱱᱛᱮ ᱱᱟᱛᱮ ᱠᱚ ᱵᱤᱱ ᱪᱟᱹᱛᱩᱨ ᱥᱤᱱ ᱪᱟᱹᱛᱩᱨ ᱠᱚ ᱫᱟᱹᱲ ᱵᱟᱲᱟᱭ ᱠᱟᱱᱟ᱾ ᱛᱚ ᱚᱱᱟ ᱞᱮᱠᱟᱛᱮ ᱱᱚᱰᱮ ᱵᱚᱱ ᱧᱮᱞ ᱠᱮᱫᱟ ᱱᱟᱭᱠᱮ ᱮᱨᱟ ᱟᱨ ᱱᱟᱭᱠᱮᱭᱟᱜ ᱡᱟᱦᱟᱸ ᱩᱱᱠᱤᱱ ᱦᱚᱸᱠᱤᱱ ᱧᱤᱨ ᱦᱮᱡ ᱟᱠᱟᱱᱟ᱾ ᱛᱚ ᱩᱱᱠᱤᱱ ᱫᱚ ᱱᱚᱣᱟ ᱵᱤᱨ ᱫᱤᱥᱚᱢ ᱛᱮᱠᱤᱱ ᱵᱚᱞᱚ ᱟᱠᱟᱱᱟ ᱟᱨ ᱚᱱᱟ ᱵᱤᱨ ᱫᱤᱥᱚᱢ ᱨᱮᱱᱟᱜ ᱱᱚᱣᱟ ᱟᱠᱷᱲᱟ ᱜᱟᱞᱢᱟᱨᱟᱣ ᱫᱚ ᱱᱚᱰᱮ ᱜᱮ ᱪᱟᱵᱟᱭᱮᱱᱟ᱾ ᱤᱱᱟᱹ ᱯᱚᱨᱮ ᱢᱮᱱᱟᱜ ᱠᱟᱫᱟ ᱟᱠᱷᱲᱟ ᱱᱟᱢᱵᱟᱨ 42 ᱨᱮ᱾ ᱛᱚ ᱱᱚᱰᱮ 42 ᱨᱮ ᱪᱮᱫ ᱢᱮᱱᱟᱜ ᱠᱟᱫᱟ? ᱢᱟᱞᱟ ᱟᱨ ᱢᱟᱞᱟᱭ ᱧᱤᱨ ᱠᱟᱱᱟᱭ᱾ ᱢᱟᱞᱟ ᱦᱚᱸ ᱠᱤᱱᱛᱩ ᱚᱸᱰᱮ ᱡᱟᱦᱟᱸ ᱠᱟᱹᱭᱫᱩ ᱚᱲᱟᱜ ᱠᱷᱚᱱ ᱫᱟᱹᱲ ᱠᱟᱫᱟᱭ, ᱛᱚ ᱚᱸᱰᱮ ᱠᱷᱚᱱ ᱡᱟᱦᱟᱸᱭ ᱧᱤᱨ ᱠᱟᱱᱟᱭ, ᱚᱸᱰᱮ ᱢᱟᱞᱟᱭ ᱦᱤᱡᱩᱜ ᱠᱟᱱᱟ ᱧᱤᱨ ᱠᱟᱛᱮᱫ᱾ ᱦᱳ, ᱟᱹᱰᱤ ᱥᱟᱺᱜᱤᱧ ᱤᱧ ᱧᱤᱨ ᱦᱮᱡ ᱮᱱᱟ, ᱵᱮᱲᱟ ᱦᱚᱭ ᱦᱟᱹᱥᱩᱨᱚᱜ ᱠᱟᱱᱟ, ᱞᱤᱴᱟᱹ ᱜᱚᱸᱥᱟᱭ ᱱᱮᱦᱚᱨ ᱟᱛᱮ ᱜᱩᱡᱩᱜ ᱦᱚᱨ ᱤᱧ ᱛᱟᱺᱜᱤ ᱦᱚᱨᱟ᱾ ᱱᱤᱛ ᱱᱚᱣᱟ ᱩᱞᱴᱟᱹ ᱯᱚᱭᱨᱟᱱᱤ ᱥᱟᱠᱟᱢ ᱪᱮᱛᱟᱱ ᱜᱩᱰᱨᱟᱹᱜ ᱠᱟᱱ ᱡᱤᱣᱤ ᱫᱟᱜ, ᱪᱟᱹᱦᱤᱛ ᱵᱟᱹᱭᱥᱟᱹᱠᱷ ᱜᱩᱨᱞᱟᱹᱣ ᱜᱷᱟᱴ ᱦᱚᱭ ᱵᱟᱹᱨᱰᱩ ᱛᱮ ᱡᱮᱞᱮᱠᱟ ᱫᱟᱨᱮ ᱱᱟᱹᱲᱤ ᱨᱮᱱᱟᱜ ᱦᱟᱲᱟᱢ ᱥᱟᱠᱟᱢ ᱛᱷᱟᱯᱟ ᱧᱩᱨᱩᱜᱼᱟ, ᱚᱱᱠᱟᱜᱮ ᱱᱤᱛ ᱱᱚᱣᱟ ᱵᱩᱨᱩ ᱫᱷᱟᱹᱨᱛᱤ ᱥᱟᱠᱟᱢ ᱪᱮᱛᱟᱱ ᱨᱮ ᱦᱮᱞᱠᱟᱜ ᱠᱟᱱ ᱡᱤᱣᱤ ᱫᱟᱜ ᱛᱤᱧ ᱪᱚᱦᱚ ᱱᱟᱦᱟᱜ ᱟᱪᱠᱟ ᱜᱮ ᱵᱟᱹᱭᱨᱤ ᱦᱚᱭ ᱦᱮᱡ ᱠᱟᱛᱮ ᱛᱷᱟᱯᱟ ᱪᱟᱸᱜᱟᱲ ᱧᱩᱨᱤᱡ ᱜᱮᱭᱟ᱾ ᱟᱹᱜᱤᱞ ᱥᱟᱠᱮᱛ ᱫᱟᱭᱟ ᱢᱟᱭᱟ ᱢᱮᱱᱟᱜ ᱠᱷᱟᱱ ᱥᱟᱠᱮᱛ ᱟᱥᱨᱟ ᱮᱢ ᱠᱟᱛᱮᱫ ᱜᱩᱰᱨᱟᱹᱜ ᱠᱟᱱ ᱡᱤᱣᱤ ᱫᱟᱜ ᱵᱤᱨ ᱞᱩᱢᱟᱹᱝ ᱞᱮᱠᱟ ᱛᱚᱞ ᱫᱚᱦᱚᱧ ᱢᱮ᱾ ᱛᱟᱯᱚᱨᱮ ᱥᱮᱨᱮᱧ ᱢᱮᱱᱟᱜᱼᱟ ᱡᱷᱟᱹᱨᱱᱤ ᱨᱟᱦᱟ ᱛᱮ ᱢᱤᱫᱴᱟᱝ ᱥᱮᱨᱮᱧ, ᱞᱩᱜᱩ ᱵᱩᱨᱩ ᱵᱤᱨ ᱞᱩᱢᱟᱹᱝ ᱯᱚᱲᱠᱟᱵ ᱮᱱᱟᱭ ᱯᱟᱛᱱᱤ ᱛᱮ, ᱩᱱᱤ ᱯᱟᱛᱱᱤ ᱵᱤᱞᱤ ᱠᱮᱜᱼᱟᱭ, ᱵᱤᱞᱤ ᱯᱚᱲᱠᱟᱵ ᱮᱱᱟᱭ ᱛᱤᱡᱩ ᱛᱮ᱾ ᱫᱮᱥᱮ ᱫᱮᱞᱟ ᱥᱮ ᱡᱤᱭᱚᱱ ᱫᱟᱨᱮ, ᱫᱮᱥᱮ ᱫᱮᱞᱟ ᱥᱮ ᱛᱚᱲᱮ ᱥᱩᱛᱟᱹᱢ, ᱤᱧ ᱫᱚ ᱛᱚᱞᱤᱧ ᱢᱮ᱾ ᱛᱚ ᱱᱚᱰᱮ ᱜᱮ ᱱᱚᱰᱮ ᱢᱤᱫᱴᱟᱝ ᱥᱮᱨᱮᱧ, ᱱᱚᱰᱮ ᱫᱚ ᱡᱟᱦᱟᱸ ᱡᱷᱟᱹᱨᱱᱤ ᱨᱟᱦᱟᱛᱮ ᱥᱮᱨᱮᱧ ᱢᱤᱫᱴᱟᱝ, ᱱᱚᱣᱟ ᱫᱚ ᱢᱟᱞᱟ ᱤᱫᱤ ᱠᱟᱛᱮᱫ ᱜᱮ ᱱᱚᱣᱟ ᱥᱮᱨᱮᱧ ᱫᱚ, ᱥᱮ ᱢᱟᱞᱟ ᱜᱮ ᱱᱚᱣᱟ ᱥᱮᱨᱮᱧ ᱫᱚᱭ ᱢᱮᱱᱮᱫ ᱠᱟᱱᱟ ᱡᱮ ᱟᱭᱟᱜ ᱡᱤᱣᱤ ᱵᱟᱧᱪᱟᱣ ᱞᱟᱹᱜᱤᱫ ᱛᱮ ᱱᱚᱰᱮ ᱥᱤᱨᱡᱚᱱᱤᱭᱟᱹ ᱴᱷᱮᱱ ᱥᱮ ᱵᱚᱸᱜᱟ ᱵᱩᱨᱩ ᱠᱚᱴᱷᱮᱱ ᱮ ᱱᱮᱦᱚᱨᱚᱜ ᱠᱟᱱᱟ, ᱥᱮᱨᱮᱧ ᱮᱫᱟᱭ᱾ ᱟᱨ ᱚᱱᱟ ᱞᱮᱠᱟᱛᱮ ᱱᱚᱣᱟ ᱟᱠᱷᱲᱟ ᱦᱚᱸ ᱱᱚᱰᱮ ᱜᱮ ᱢᱩᱪᱟᱹᱫᱚᱜ ᱠᱟᱱᱟ᱾ ᱢᱟ ᱮᱱᱠᱷᱟᱱ ᱱᱚᱣᱟ ᱟᱠᱷᱲᱟ ᱱᱟᱢᱵᱟᱨ 41 ᱟᱨ 42 ᱫᱚ ᱱᱚᱰᱮ ᱵᱚᱱ ᱜᱟᱞᱢᱟᱨᱟᱣ ᱠᱮᱫᱟ᱾